ᱡᱚᱦᱟᱨ ᱜᱮ ᱜᱟᱛᱮ ᱠᱚ, ᱯᱟᱹᱨᱥᱤ ᱫᱟᱲᱮ ᱪᱮᱛᱟᱱ ᱨᱮᱠᱤᱱ ᱵᱮᱱᱟᱣ ᱟᱠᱟᱱ ᱪᱟᱹᱠᱩᱞᱤᱭᱟᱹ ᱨᱤᱱ ᱥᱟᱱᱛᱟᱲᱤ ᱚᱱᱚᱞᱤᱭᱟᱹ᱾ ᱫᱤᱥᱚᱢ ᱵᱷᱳᱨ ᱨᱮ ᱥᱟᱱᱛᱟᱲᱤ ᱟᱨ ᱚᱞᱪᱤᱠᱤ ᱞᱤᱯᱤ ᱠᱤᱱ ᱯᱟᱥᱱᱟᱣᱮᱱ ᱢᱳᱦᱚᱱ ᱪᱚᱸᱫᱽᱨᱚ ᱛᱟᱹᱠᱤᱱ᱾ ᱠᱳᱞᱦᱟᱱ ᱤᱭᱩᱱᱤᱵᱷᱟᱨᱥᱤᱴᱤ ᱟᱨ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱᱟᱜ ᱯᱟᱴᱷᱭᱚᱠᱨᱚᱢ ᱨᱮ ᱢᱮᱥᱟ ᱟᱠᱟᱱᱟ ᱢᱳᱦᱚᱱ ᱪᱚᱸᱫᱽᱨᱚ ᱵᱟᱥᱠᱮ ᱛᱟᱹᱠᱤᱱᱟᱜ ᱨᱚᱪᱚᱱᱟ᱾ ᱛᱮᱦᱮᱧᱟᱜ ᱵᱷᱤᱰᱤᱭᱳ ᱨᱮᱫᱚ ᱱᱩᱠᱤᱱ ᱢᱳᱦᱚᱱ ᱪᱚᱸᱫᱽᱨᱚ ᱛᱟᱹᱠᱤᱱᱟᱜ ᱵᱟᱨᱮ ᱛᱮᱜᱮ ᱵᱚᱱ ᱠᱟᱛᱷᱟᱭᱟ᱾ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱨᱮ ᱢᱮᱱᱟᱜ ᱪᱟᱹᱠᱩᱞᱤᱭᱟᱹ ᱯᱨᱚᱠᱷᱚᱸᱰ ᱨᱮᱱᱟᱜ ᱠᱟᱞᱤᱭᱟᱢ ᱯᱚᱧᱪᱟᱭᱮᱛ ᱨᱮ ᱢᱮᱱᱟᱜ ᱡᱟᱢᱵᱚᱱᱤ ᱟᱛᱳ ᱨᱤᱱ ᱢᱳᱦᱚᱱ ᱪᱚᱸᱫᱽᱨᱚ ᱵᱟᱥᱠᱮ ᱛᱟᱹᱠᱤᱱ ᱫᱚ ᱫᱤᱥᱚᱢ ᱨᱮᱱᱟᱜ ᱠᱚᱸᱴ ᱠᱚᱸᱴ ᱨᱮ ᱪᱟᱞᱟᱣ ᱠᱟᱛᱮᱫ ᱦᱚᱲ ᱠᱚ ᱯᱟᱹᱨᱥᱤ ᱟᱨ ᱚᱞᱪᱤᱠᱤ ᱞᱤᱯᱤ ᱪᱮᱛᱟᱱ ᱨᱮ ᱠᱤᱱ ᱪᱮᱸᱜᱷᱟᱭᱮᱫ ᱠᱚᱣᱟ᱾ ᱯᱷᱤᱞᱦᱟᱞ ᱱᱤᱛᱚᱜ ᱫᱚ All India Santali Writers Association ᱨᱮ ᱡᱷᱟᱲᱠᱷᱚᱸᱰ ᱥᱴᱮᱴ ᱮᱰᱵᱷᱟᱭᱡᱟᱨ ᱞᱮᱠᱟᱛᱮ ᱠᱤᱱ ᱠᱟᱹᱢᱤ ᱠᱟᱱᱟ᱾ ᱩᱱᱠᱤᱱ ᱫᱚ ᱪᱟᱹᱠᱩᱞᱤᱭᱟᱹ ᱱᱚᱜᱚᱨ ᱯᱚᱧᱪᱟᱭᱮᱛ ᱨᱮ ᱢᱮᱱᱟᱜ ᱥᱤᱫᱩ ᱠᱟᱹᱱᱦᱩ ᱠᱚᱞᱚᱱᱤ ᱨᱮᱠᱤᱱ ᱛᱟᱦᱮᱱ ᱠᱟᱱᱟ᱾ ᱩᱱᱠᱤᱱ ᱫᱚ ᱡᱟᱱᱟᱢ ᱯᱟᱹᱨᱥᱤ ᱨᱮᱱᱟᱜ ᱜᱚᱲᱚ ᱛᱮᱜᱮ ᱪᱟᱹᱠᱨᱤ ᱫᱚᱠᱤᱱ ᱧᱟᱢ ᱟᱠᱟᱫᱼᱟ᱾ ᱩᱱᱠᱤᱱ ᱫᱚ ᱨᱤᱴᱟᱭᱟᱨ ᱯᱚᱨᱮ ᱡᱟᱱᱟᱢ ᱯᱟᱹᱨᱥᱤ ᱞᱟᱦᱟᱱᱛᱤ ᱞᱟᱹᱜᱤᱫ ᱠᱤᱱ ᱠᱟᱹᱢᱤ ᱠᱟᱱᱟ᱾ ᱢᱳᱦᱚᱱ ᱪᱚᱸᱫᱽᱨᱚ ᱵᱟᱥᱠᱮ ᱛᱟᱹᱠᱤᱱ ᱠᱤᱱ ᱞᱟᱹᱭᱟ ᱡᱮ ᱥᱟᱞ 1979 ᱨᱮ ᱪᱟᱹᱠᱩᱞᱤᱭᱟᱹ ᱨᱮ ᱢᱮᱱᱟᱜ ᱠᱮᱨᱩᱠᱚᱪᱟ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱥᱮᱴᱮᱨ ᱞᱮᱱ ᱛᱟᱦᱮᱸᱫ᱾ ᱩᱱᱤ ᱥᱟᱶ ᱢᱤᱞᱟᱹᱣ ᱠᱟᱛᱮᱫ ᱟᱥᱤᱨᱵᱟᱫᱽ ᱠᱤᱱ ᱦᱟᱛᱟᱣ ᱠᱮᱫᱼᱟ᱾ ᱩᱱᱤ ᱴᱷᱮᱱ ᱠᱷᱚᱱ ᱚᱞᱪᱤᱠᱤ ᱞᱤᱯᱤ ᱨᱮᱱᱟᱜ ᱵᱟᱨᱮᱛᱮ ᱪᱮᱫᱚᱜ ᱠᱤᱱ ᱮᱦᱚᱵ ᱠᱮᱫᱼᱟ᱾ ᱚᱱᱟ ᱠᱷᱟᱹᱛᱤᱨ ᱛᱮ ᱯᱟᱧᱡᱟᱵᱽ ᱱᱮᱥᱱᱟᱞ ᱵᱮᱝᱠ ᱨᱮ ᱪᱟᱹᱠᱨᱤ ᱞᱟᱹᱜᱤᱫ ᱤᱱᱴᱟᱨᱵᱷᱤᱭᱩ ᱨᱮ ᱯᱟᱹᱨᱥᱤ ᱟᱨ ᱚᱞᱪᱤᱠᱤ ᱞᱤᱯᱤ ᱨᱮᱱᱟᱜ ᱠᱩᱠᱞᱤ ᱠᱚ ᱨᱮᱱᱟᱜ ᱛᱮᱞᱟ ᱫᱚᱠᱤᱱ ᱮᱢ ᱤᱫᱤ ᱠᱮᱫᱼᱟ ᱟᱨ ᱛᱩᱨᱟᱹᱱᱛ ᱜᱮ ᱪᱟᱹᱠᱨᱤ ᱠᱤᱱ ᱧᱟᱢ ᱠᱮᱫᱼᱟ᱾ ᱢᱳᱦᱚᱱ ᱪᱚᱸᱫᱽᱨᱚ ᱵᱟᱥᱠᱮ ᱛᱟᱹᱠᱤᱱ ᱫᱚ ᱥᱟᱞ 1995 ᱨᱮ ᱥᱟᱱᱛᱟᱲᱤ ᱩᱯᱱᱭᱟᱥ ᱫᱩᱞᱟᱹᱲ ᱫᱟᱨᱦᱟ ᱠᱤᱱ ᱚᱞ ᱞᱮᱫᱼᱟ᱾ ᱱᱚᱣᱟ ᱩᱯᱱᱭᱟᱥ ᱫᱚ ᱱᱮᱛᱟᱨ ᱫᱚ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟᱹ ᱨᱮᱱᱟᱜ ᱯᱟᱴᱷᱭᱚᱠᱨᱚᱢ ᱨᱮ ᱢᱮᱥᱟ ᱟᱠᱟᱱᱟ᱾ ᱥᱟᱞ 2006 ᱨᱮ ᱩᱱᱠᱤᱱ ᱫᱚ ᱪᱟᱯᱚ ᱡᱩᱲᱩ ᱯᱚᱛᱚᱵ ᱠᱤᱱ ᱚᱞ ᱞᱮᱫᱼᱟ᱾ ᱱᱚᱣᱟ ᱯᱚᱛᱚᱵ ᱨᱮᱱᱟᱜ ᱵᱤᱢᱳᱪᱚᱱ ᱫᱚ ᱩᱱ ᱡᱚᱠᱷᱚᱱᱤᱡ ᱥᱤᱨᱟᱹ ᱢᱚᱱᱛᱨᱤ ᱢᱚᱫᱷᱩ ᱠᱚᱲᱟ ᱛᱟᱹᱠᱤᱱ ᱠᱤᱱ ᱮᱢ ᱞᱮᱫᱼᱟ᱾ ᱥᱟᱞ 1990 ᱠᱷᱚᱱ 1995 ᱫᱷᱟᱹᱵᱤᱡ ᱫᱚ ᱪᱷᱤᱱᱜᱟᱹᱣ ᱟᱹᱨᱤ ᱥᱟᱱᱛᱟᱲᱤ ᱰᱨᱟᱢᱟ ᱠᱤᱱ ᱥᱚᱧᱪᱟᱞᱚᱱ ᱞᱮᱫᱼᱟ᱾ ᱥᱟᱞ 2008 ᱨᱮ ᱪᱷᱚ ᱢᱟᱹᱦᱤ ᱢᱮᱜᱟᱡᱤᱱ ᱦᱚᱞᱚᱝ ᱜᱟᱰᱟ ᱠᱤᱱ ᱯᱨᱚᱠᱟᱥᱤᱛ ᱞᱮᱫᱼᱟ, ᱡᱟᱦᱟᱸ ᱫᱚ ᱠᱳᱞᱦᱟᱱ ᱤᱭᱩᱱᱤᱵᱷᱟᱨᱥᱤᱴᱤ ᱨᱮᱱᱟᱜ ᱯᱟᱴᱷᱭᱚᱠᱨᱚᱢ ᱨᱮ ᱢᱮᱥᱟ ᱢᱮᱱᱟᱜᱼᱟ᱾ ᱛᱚᱵᱮ ᱜᱟᱛᱮ ᱠᱚ, ᱦᱚᱸ ᱚᱱᱠᱟ ᱵᱚᱱ ᱵᱟᱲᱟᱭ ᱠᱮᱜᱼᱟ ᱡᱮ ᱢᱳᱦᱚᱱ ᱪᱚᱸᱫᱽᱨᱚ ᱵᱟᱥᱠᱮ ᱛᱟᱹᱠᱤᱱᱟᱜ ᱵᱟᱨᱮᱛᱮ᱾ ᱢᱟ ᱛᱚᱵᱮ ᱥᱟᱱᱟᱢ ᱜᱟᱛᱮ ᱠᱚ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾